ᱱᱚᱝᱠᱟ ᱜᱮ ᱵᱟᱸᱠᱩᱲᱟ ᱤᱭᱩᱱᱤᱵᱷᱟᱨᱥᱤᱴᱤ ᱨᱮᱭᱟᱜ ᱥᱟᱱᱛᱟᱲᱤ ᱵᱤᱵᱷᱟᱜᱽ ᱫᱚ ᱢᱚᱦᱚᱛᱟᱱ ᱠᱚᱵᱤ ᱥᱟᱹᱨᱤ ᱥᱟᱹᱨᱭᱟᱹᱲ ᱥᱟᱹᱜᱩᱱ ᱰᱟᱦᱟᱨ ᱯᱟᱱᱛᱮᱭᱤᱡ ᱥᱟᱹᱫᱷᱩ ᱨᱟᱢᱪᱟᱸᱫᱽ ᱢᱩᱨᱢᱩᱣᱟᱜ 123 ᱟᱱᱟᱜ ᱡᱟᱱᱟᱢ ᱢᱟᱦᱟ 16 ᱵᱟᱹᱭᱥᱟᱹᱠᱷ, ᱢᱮᱱᱮᱫ 30 ᱮᱯᱨᱤᱞ 2019 ᱵᱟᱞᱮ ᱢᱟᱦᱟ ᱦᱤᱞᱳᱜ ᱟᱹᱰᱤ ᱨᱟᱹᱥᱠᱟᱹ ᱥᱟᱞᱟᱜ ᱠᱚ ᱢᱟᱱᱟᱣ ᱠᱮᱫᱟ᱾ ᱱᱚᱣᱟ ᱵᱤᱵᱷᱟᱜᱽ ᱨᱮᱱ TIC ᱢᱟᱱᱚᱛᱟᱱ ᱚᱧᱡᱚᱱ ᱠᱚᱨᱢᱚᱠᱟᱨ ᱫᱚ ᱟᱹᱰᱤ ᱜᱟᱹᱦᱤᱨ ᱛᱮ ᱠᱚᱵᱤᱭᱟᱜ ᱡᱤᱭᱚᱱ ᱫᱚᱨᱥᱚᱱ ᱯᱟᱹᱴᱷᱩᱣᱟᱹ ᱠᱚ ᱥᱟᱢᱟᱝ ᱨᱮᱭ ᱞᱟᱹᱭ ᱥᱚᱫᱚᱨ ᱠᱮᱫᱟ᱾ ᱚᱱᱟ ᱥᱟᱶᱛᱮ ᱜᱮᱥᱴ ᱯᱨᱚᱯᱷᱮᱥᱚᱨ ᱥᱚᱛᱤᱥ ᱵᱟᱹᱵᱩᱣᱟᱜ ᱥᱮᱨᱮᱧ ᱟᱨ ᱯᱟᱹᱴᱷᱩᱣᱟᱹ ᱠᱚᱣᱟᱜ ᱚᱱᱚᱬᱦᱮ ᱮᱢᱟᱱ ᱛᱮ ᱱᱚᱣᱟ ᱫᱤᱱ ᱨᱮᱱᱟᱜ ᱜᱩᱱᱟᱱ ᱜᱟᱹᱦᱤᱨ ᱠᱟᱛᱷᱟ ᱠᱚ ᱡᱟᱹᱥᱛᱤ ᱜᱟᱱᱛᱮ ᱥᱚᱫᱚᱨ ᱮᱱᱟ᱾ ᱚᱱᱟ ᱛᱮᱵᱚᱱ ᱵᱮᱱᱟᱣ ᱵᱚᱭᱦᱟ ᱨᱟᱱᱩ ᱨᱮᱱᱟᱜ ᱦᱟᱺᱰᱤ᱾ ᱨᱟᱱᱩ, ᱨᱟᱱᱩ, ᱨᱟᱱᱩ ᱟᱹᱰᱤ ᱚᱞᱚᱢ ᱵᱩᱰᱷᱤᱭᱟ᱾ ᱜᱚ ᱵᱟᱵᱟ ᱵᱚᱭᱦᱟ ᱠᱟᱛᱷᱟᱭ ᱥᱚᱞᱚᱢ ᱞᱚᱴᱚᱢᱟ᱾ ᱨᱟᱱᱩ, ᱨᱟᱱᱩ, ᱨᱟᱱᱩ ᱟᱹᱰᱤ ᱚᱞᱚᱢ ᱵᱩᱰᱷᱤᱭᱟ᱾ ᱜᱚ ᱵᱟᱵᱟ ᱵᱚᱭᱦᱟ ᱠᱟᱛᱷᱟᱭ ᱥᱚᱞᱚᱢ ᱞᱚᱴᱚᱢᱟ᱾ ᱢᱟᱥᱮ ᱧᱮᱞ ᱯᱮ᱾ ᱱᱚᱛᱮ ᱠᱚᱵᱤᱭᱟᱜ ᱡᱟᱱᱟᱢ ᱵᱷᱤᱴᱟᱹ ᱠᱟᱢᱟᱨᱵᱟᱸᱫᱤ ᱟᱛᱳ ᱨᱮᱦᱚᱸ ᱥᱟᱹᱫᱷᱩ ᱨᱟᱢᱪᱟᱸᱫᱽ ᱢᱩᱨᱢᱩ ᱩᱭᱦᱟᱹᱨ ᱵᱟᱛᱷᱟᱱ ᱯᱟᱦᱴᱟ ᱠᱷᱚᱱ ᱡᱟᱱᱟᱢ ᱢᱟᱦᱟ ᱢᱟᱱᱟᱣ ᱜᱩᱱᱟᱹᱣ ᱟᱨ ᱜᱟᱞᱚᱪ ᱟᱠᱷᱲᱟ ᱥᱟᱯᱲᱟᱣ ᱞᱮᱱᱟ᱾ ᱥᱮᱴᱮᱨ ᱠᱚ ᱛᱟᱦᱮᱸ ᱠᱟᱱᱟ ᱚᱱᱚᱬᱦᱤᱭᱟᱹ ᱥᱟᱹᱨᱤ ᱫᱷᱚᱨᱚᱢ ᱦᱟᱸᱥᱫᱟ, ᱠᱷᱮᱨᱣᱟᱞ ᱥᱚᱨᱮᱱ, ᱥᱤᱞᱤ ᱯᱟᱛᱷᱟᱢ ᱥᱟᱥᱟᱯᱲᱟᱣᱤᱡ ᱢᱟᱱᱚᱛᱟᱱ ᱠᱚᱞᱮᱱᱫᱨᱚᱱᱟᱛᱷ ᱢᱟᱱᱰᱤ, ᱟᱭᱥᱣᱟ ᱯᱚᱪᱷᱤᱢ ᱵᱟᱝᱞᱟ ᱵᱨᱟᱧᱪ ᱨᱮᱱ ᱯᱟᱨᱥᱮᱛ ᱢᱟᱱᱚᱛᱟᱱ TC ᱵᱟᱥᱠᱮ ᱟᱨ ᱥᱩᱛᱨᱮᱛ ᱢᱟᱱᱚᱛᱟᱱ ᱫᱤᱡᱚᱯᱚᱫᱚ ᱦᱟᱸᱥᱫᱟ᱾